ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱟᱣᱟ ᱯᱮ ᱦᱤᱡᱩᱜ ᱠᱷᱟᱱ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱟᱹᱵᱩ ᱧᱮᱞᱮ ᱯᱮ, ᱦᱚᱸᱜᱼᱚ ᱱᱚᱰᱮ ᱵᱟᱡᱟᱨ ᱪᱟᱞᱟᱣ ᱠᱟᱱᱟᱞᱮ ᱵᱮᱝᱠᱮ᱾ ᱟᱨ ᱛᱮᱦᱮᱧ ᱫᱚ ᱛᱤᱱᱟᱹᱜ ᱵᱷᱤᱲ, ᱠᱳᱱᱳ ᱢᱩᱰ ᱵᱟᱹᱱᱩᱜᱼᱟ ᱵᱞᱚᱜ ᱵᱮᱱᱟᱣ ᱨᱮᱱᱟᱜ, ᱛᱟᱣ ᱵᱮᱱᱟᱣ ᱤᱫᱤᱧ᱾ ᱛᱚ ᱵᱟᱹᱵᱩ ᱧᱮᱞᱮ ᱯᱮ, ᱛᱤᱱᱟᱹᱜ ᱠᱤᱭᱩᱴ ᱧᱮᱞᱚᱜ ᱠᱟᱱᱟᱭ ᱠᱟᱡᱚᱞ ᱠᱟᱫᱮ ᱛᱤᱧ᱾ ᱛᱚ ᱚᱸᱰᱮ ᱫᱚᱠᱟᱱ ᱥᱩᱨ ᱨᱮᱞᱮ ᱫᱩᱲᱩᱵ ᱠᱟᱱᱟ, ᱛᱚ ᱯᱟᱭᱤᱯ ᱥᱟᱵ ᱠᱟᱫᱟᱭ ᱛᱤᱨᱮ᱾ ᱛᱚ ᱪᱮᱫᱠᱟ ᱧᱮᱞᱚᱜ ᱠᱟᱱᱟᱭ ᱠᱟᱹᱴᱤᱡ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚ ᱢᱩᱪᱟᱹᱫ ᱨᱮ ᱤᱱᱴᱟᱨᱮᱥᱴᱤᱝ ᱢᱤᱫᱴᱟᱝ ᱡᱤᱱᱤᱥ ᱢᱮᱱᱟᱜᱼᱟ, ᱫᱮᱠᱷᱟᱣ ᱟᱯᱮᱭᱟ᱾ ᱟᱨ ᱱᱚᱜᱼᱚᱭ ᱨᱩᱣᱟᱹᱲ ᱚᱠᱛᱚ ᱠᱟᱹᱴᱤᱡ ᱤᱧ ᱛᱩᱞᱟᱹᱣ ᱠᱟᱫᱟ ᱠᱞᱤᱯ᱾ ᱟᱨ ᱱᱚᱜᱼᱚᱭ ᱪᱟᱞᱟᱜ ᱠᱟᱱ ᱜᱮᱭᱟᱞᱮ᱾ ᱟᱨ ᱛᱤᱱᱟᱹᱜ ᱫᱩᱥᱴᱩᱢᱤ ᱜᱚᱜ ᱠᱟᱱᱟᱭ ᱵᱟᱹᱵᱩ, ᱵᱩᱞ ᱫᱟᱭ᱾ ᱧᱮᱞ ᱯᱮ, ᱪᱟᱞᱟᱜ ᱠᱟᱱᱟᱞᱮ, ᱜᱟᱹᱰᱤ ᱨᱮᱞᱮ ᱫᱮᱡ ᱠᱟᱱᱟ, ᱡᱮᱴᱟ, ᱤᱧ, ᱡᱮᱴᱷᱤᱢᱟ, ᱵᱮᱴᱟ, ᱛᱚ ᱟᱞᱮ ᱜᱮ᱾ ᱟᱨ ᱚᱸᱰᱮ ᱠᱟᱹᱴᱤᱡ ᱞᱟᱹᱰᱩ ᱫᱚᱠᱟᱱ ᱨᱮ ᱛᱤᱸᱜᱩ ᱦᱩᱭ ᱠᱟᱱᱟ, ᱞᱟᱹᱰᱩ ᱠᱚ ᱦᱟᱛᱟᱣ ᱦᱩᱭᱩᱜ ᱠᱟᱱᱟ᱾ ᱨᱩᱣᱟᱹᱲ ᱠᱟᱱᱟᱞᱮ᱾ ᱟᱨ ᱵᱟᱹᱵᱩ ᱧᱮᱞᱮ ᱯᱮ, ᱪᱚᱠᱞᱮᱴ ᱡᱚᱢ ᱫᱟᱭ, ᱪᱟᱠᱟ ᱪᱚᱠᱞᱮᱴ ᱡᱚᱢ ᱫᱟᱭ, ᱧᱮᱞᱮ ᱯᱮ᱾ ᱟᱨ ᱡᱮᱴᱷᱟ ᱢᱮᱱᱟᱭᱟ ᱛᱟᱭᱚᱢ ᱥᱮᱫ ᱨᱮ, ᱡᱮᱴᱷᱟ ᱦᱤᱡᱩᱜ ᱠᱟᱱᱟᱭ᱾ ᱟᱨ ᱡᱮᱴᱷᱤᱢᱟ ᱞᱟᱦᱟ ᱠᱟᱱᱟᱭ᱾ ᱟᱨ ᱵᱟᱹᱵᱩ ᱧᱮᱞᱮ ᱯᱮ᱾ ᱦᱚᱸᱜᱼᱚᱭ ᱨᱩᱣᱟᱹᱲ ᱚᱠᱛᱚ ᱛᱚ ᱵᱮᱲᱟ ᱰᱩᱵᱩᱡ ᱪᱟᱵᱟ ᱟᱠᱟᱱᱟ, ᱧᱮᱞ ᱯᱮ ᱛᱤᱱᱟᱹᱜ ᱢᱚᱥᱛ ᱧᱮᱞᱚᱜ ᱠᱟᱱᱟ᱾ ᱵᱮᱲᱟ ᱰᱩᱵᱩᱡ ᱟᱠᱟᱱ ᱨᱮᱦᱚᱸ ᱦᱚᱨ ᱠᱚᱫᱚ ᱟᱹᱰᱤ ᱢᱚᱥᱛ ᱧᱮᱞᱚᱜ ᱠᱟᱱᱟ᱾ ᱟᱨ ᱯᱷᱟᱭᱱᱟᱞᱤ ᱚᱲᱟᱜ ᱞᱮ ᱨᱩᱣᱟᱹᱲ ᱦᱮᱡ ᱜᱚᱫ ᱠᱟᱱᱟ᱾ ᱟᱨ ᱫᱚᱢᱮ ᱵᱚᱦᱚᱜ ᱠᱷᱟᱨᱟᱯᱚᱜ ᱠᱟᱱ ᱛᱟᱦᱮᱸ, ᱵᱚᱦᱚᱜ ᱠᱷᱟᱨᱟᱯ ᱠᱷᱟᱹᱛᱤᱨ, ᱵᱚᱦᱚᱜ ᱦᱟᱹᱥᱩ ᱠᱷᱟᱹᱛᱤᱨ᱾ ᱵᱟᱹᱱᱩᱜᱼᱟ, 0 ᱯᱞᱟᱥ ᱢᱮᱱᱟᱜᱼᱟ᱾ ᱤᱧ ᱵᱟᱲᱟᱭ ᱛᱮ ᱱᱚᱰᱮ ᱜᱮ ᱞᱟᱹᱭ ᱠᱟᱣᱫᱤᱧᱟ ᱮᱱ ᱨᱮ᱾ ᱟᱢᱟᱜ ᱯᱩᱭᱥᱟᱹ ᱛᱮ ᱵᱮᱴᱟ ᱯᱷᱳᱴᱳ ᱠᱟᱫᱮᱭᱟ ᱟᱨ ᱵᱟᱹᱵᱩ ᱞᱮ ᱯᱷᱳᱴᱳ ᱠᱟᱫᱮᱭᱟ᱾ ᱦᱚᱸᱜᱼᱚᱭ ᱱᱚᱜᱼᱚᱭ ᱛᱤᱱᱟᱹᱜ ᱪᱮᱫ ᱞᱮᱠᱟ ᱧᱮᱞᱚᱜ ᱠᱟᱱᱟ᱾ 0 ᱯᱞᱟᱥ ᱢᱮᱱᱟᱜᱼᱟ᱾ ᱱᱚᱰᱮ ᱜᱮᱧ ᱠᱩᱞᱤ ᱠᱟᱫᱮᱭᱟ᱾ ᱵᱟᱝ ᱜᱮ, ᱫᱮ, ᱫᱟᱠᱟᱢ ᱡᱚᱢ ᱠᱮᱭᱟ ᱯᱮᱭᱟ᱾ ᱦᱟᱱᱮ ᱜᱤᱫᱽᱨᱟᱹ ᱞᱮᱠᱟ ᱤᱭᱟᱹ᱾ ᱚᱱᱮ ᱚᱱᱠᱟ ᱧᱮᱞᱚᱜ ᱠᱟᱱᱟᱭ, ᱚᱱᱠᱟ ᱠᱚ ᱛᱩᱞᱟᱹᱣ᱾ ᱱᱚᱝᱠᱟ ᱧᱮᱞᱚᱜ ᱠᱟᱱᱟᱭ ᱟᱨ ᱦᱟᱹᱱᱤ ᱛᱟᱨᱟᱱ ᱠᱷᱮᱞᱩᱭᱮᱫᱟᱭ᱾ ᱟᱨ ᱜᱩᱞ ᱫᱟᱠᱚ, ᱜᱩᱞ ᱮᱫᱟᱠᱚ, ᱜᱩᱞ ᱵᱟᱲᱟᱭ ᱫᱟᱠᱚ᱾ ᱞᱟᱭᱤᱴ ᱵᱟᱢ ᱟᱹᱜᱩ ᱛᱚᱨᱟ ᱠᱟᱜ ᱪᱟᱧ? ᱟᱨ ᱦᱚᱸ ᱱᱚᱰᱮ ᱧᱮᱞᱮ ᱯᱮ, ᱟᱞᱤ ᱵᱚᱫᱢᱟᱥ ᱪᱤᱠᱟᱹᱭᱮᱫ ᱛᱟᱞᱮᱭᱟᱭ᱾ ᱛᱚ ᱛᱤᱱᱟᱹᱜ ᱫᱩᱥᱴᱩᱢᱤᱭᱮᱫᱟᱭ᱾ ᱟᱨ ᱱᱚᱛᱮ ᱨᱮ ᱢᱟ ᱛᱟᱹᱠᱤᱱ ᱠᱤᱱ ᱫᱩᱲᱩᱵ ᱟᱠᱟᱱᱟ, ᱫᱟᱫᱟ ᱢᱮᱱᱟᱭᱟ, ᱢᱟ ᱢᱮᱱᱟᱭᱟ, ᱟᱨ ᱱᱩᱭ ᱫᱚ ᱱᱚᱰᱮ ᱞᱮ ᱠᱚᱭᱚᱜ ᱟᱠᱟᱫᱮᱭᱟ ᱪᱮᱫ ᱠᱚᱭ ᱠᱟᱱᱰᱚᱭᱮᱫᱟ᱾ ᱟᱨ ᱦᱳᱭ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱛᱚ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱢᱤᱫᱴᱮᱱ ᱠᱟᱛᱷᱟ ᱠᱚᱢᱮᱱᱴ ᱠᱟᱜ ᱛᱟᱵᱚᱱ ᱯᱮ ᱵᱟᱪᱷᱟ᱾